ᱡᱚᱦᱟᱨ ᱥᱟᱱᱟᱢ ᱠᱚ, ᱱᱚᱣᱟ ᱥᱟᱹᱜᱟᱹᱭ ᱥᱟᱱᱛᱟᱲᱤ ᱢᱤᱰᱤᱭᱟ ᱠᱷᱚᱱ ᱤᱧ ᱥᱟᱹᱜᱩᱱ ᱫᱟᱨᱟᱢᱮᱫ ᱯᱮᱭᱟ, ᱤᱧ ᱜᱮ ᱨᱚᱵᱤᱱᱫᱨᱚ᱾ ᱛᱮᱦᱮᱧ ᱚᱱᱠᱟ ᱜᱮ ᱢᱤᱫ ᱪᱤᱛᱟᱹᱨ ᱵᱚᱱ ᱧᱮᱞ ᱞᱮᱜᱮ, ᱡᱟᱦᱟᱸ ᱫᱚ ᱚᱞᱪᱤᱠᱤ ᱦᱟᱨᱟ ᱵᱩᱨᱩᱭ ᱨᱮᱱᱟᱝ ᱢᱤᱫ ᱪᱤᱛᱟᱹᱨ, ᱡᱟᱦᱟᱸ ᱫᱚ ᱠᱩᱣᱟᱹᱲᱤ ᱟᱹᱛᱩ ᱨᱮ ᱧᱮᱞ ᱧᱟᱢ ᱟᱠᱟᱱᱟ᱾ ᱡᱟᱦᱟᱸ ᱫᱚ ᱪᱟᱞᱟᱣᱮᱱ 18 ᱢᱮ ᱨᱮ ᱢᱤᱫ ᱪᱤᱨᱜᱟᱹᱞ ᱫᱩᱯᱲᱩᱵ ᱛᱟᱦᱮᱸ ᱠᱟᱱᱟ, ᱡᱟᱦᱟᱸ ᱫᱚ ᱠᱩᱣᱟᱹᱲᱤ ᱟᱹᱛᱩ ᱨᱮ, ᱡᱟᱦᱟᱸ ᱨᱮᱫᱚ ᱠᱮᱣᱡᱷᱚᱨ ᱢᱟᱹᱡᱷᱤ ᱯᱟᱨᱜᱟᱱᱟ ᱢᱟᱦᱟᱞ ᱨᱤᱱ ᱯᱟᱨᱟᱱᱤᱠ ᱵᱟᱵᱟ ᱱᱤᱢᱩ ᱴᱩᱰᱩ ᱜᱚᱢᱠᱮ ᱛᱤᱠᱤᱱ ᱥᱮᱴᱮᱨ ᱠᱤᱱ ᱛᱟᱦᱮᱸ ᱠᱟᱱᱟ᱾ ᱟᱨ ᱚᱸᱰᱮ ᱜᱮ ᱚᱱᱟ ᱪᱤᱨᱜᱟᱹᱞ ᱫᱩᱯᱲᱩᱵ ᱨᱮ ᱥᱟᱢᱟᱡᱤᱠ, ᱥᱟᱢᱵᱤᱫᱷᱟᱱᱤᱠ ᱟᱨ ᱚᱞᱪᱤᱠᱤ ᱪᱮᱛᱟᱱ ᱨᱮ ᱟᱵᱚᱣᱟᱜ ᱥᱚᱥᱟᱥᱚᱱ ᱵᱮᱵᱚᱥᱛᱷᱟ ᱪᱮᱛᱟᱱ ᱨᱮ ᱟᱹᱰᱤ ᱜᱟᱹᱦᱤᱨ ᱢᱟᱪᱷᱟ ᱜᱟᱞᱚᱪ ᱦᱩᱭᱩᱜ ᱠᱟᱱ ᱛᱟᱦᱮᱸ ᱠᱟᱱᱟ᱾ ᱢᱮᱱᱠᱷᱟᱱ 21 ᱢᱮ ᱨᱮ ᱠᱩᱣᱟᱹᱲᱤ ᱟᱹᱛᱩ ᱨᱮ ᱚᱞᱪᱤᱠᱤ ᱛᱮ ᱯᱟᱲᱦᱟᱣ ᱠᱚ ᱮᱛᱚᱦᱚᱵ ᱠᱮᱜᱼᱟ ᱥᱮ ᱟᱥᱲᱟ ᱠᱚ ᱡᱷᱤᱡ ᱥᱟᱹᱜᱩᱱ ᱠᱮᱜᱼᱟ᱾ ᱢᱮᱱᱠᱷᱟᱱ ᱯᱩᱱ ᱢᱟᱦᱟ ᱢᱟᱲᱟᱝ ᱨᱮ ᱢᱤᱫ ᱪᱤᱨᱜᱟᱹᱞ ᱫᱩᱯᱲᱩᱵ ᱦᱩᱭ ᱞᱮᱱᱟ ᱟᱨ ᱚᱱᱟ ᱪᱤᱨᱜᱟᱹᱞ ᱫᱩᱯᱲᱩᱵ ᱨᱮ ᱚᱱᱟ ᱟᱹᱛᱩ ᱨᱤᱱ ᱢᱟᱹᱡᱷᱤ ᱵᱟᱵᱟ, ᱢᱟᱹᱡᱷᱤ ᱟᱭᱳ ᱥᱟᱶᱛᱮ ᱥᱟᱱᱟᱢ ᱜᱤᱫᱽᱨᱟᱹ ᱯᱤᱫᱽᱨᱟᱹ ᱠᱚ ᱥᱮᱞᱮᱫ ᱠᱚ ᱛᱟᱦᱮᱸ ᱠᱟᱱᱟ᱾ ᱟᱨ ᱚᱱᱟ ᱪᱤᱨᱜᱟᱹᱞ ᱫᱩᱯᱲᱩᱵ ᱨᱮ ᱢᱟᱹᱡᱷᱤ ᱯᱟᱨᱜᱟᱱᱟ ᱢᱟᱦᱟᱞ ᱨᱤᱱ ᱨᱟᱹᱥᱤᱭᱟᱹ ᱠᱚ ᱚᱞᱪᱤᱠᱤ ᱵᱟᱨᱮ ᱛᱮᱠᱚ ᱞᱟᱹᱭ ᱵᱩᱡᱷᱟᱹᱣᱟᱫ ᱠᱚ ᱛᱟᱦᱮᱸ ᱠᱟᱱᱟ᱾ ᱟᱨ ᱚᱸᱰᱮ ᱢᱤᱫ ᱚᱱᱠᱟᱱ ᱠᱟᱛᱷᱟ ᱠᱚ ᱢᱮᱛᱟᱦᱟᱫ ᱠᱚᱣᱟ ᱡᱮ ᱚᱞᱪᱤᱠᱤ ᱫᱚ ᱟᱹᱫᱤᱵᱟᱹᱥᱤ ᱠᱚᱣᱟᱜ ᱢᱮᱫ ᱠᱟᱱᱟ᱾ ᱟᱨ ᱛᱮᱦᱮᱧ ᱚᱱᱟ ᱠᱟᱛᱷᱟ ᱚᱸᱰᱮᱱ ᱠᱚ ᱦᱚᱲ ᱚᱱᱠᱟ ᱜᱟᱹᱦᱤᱨ ᱩᱭᱦᱟᱹᱨ ᱥᱮᱴᱮᱨ ᱫᱟᱲᱮᱭᱟᱫᱼᱟ ᱠᱚ ᱡᱮ ᱯᱩᱱ ᱢᱟᱦᱟ ᱯᱚᱨᱮ ᱠᱷᱟᱱ ᱜᱮ ᱚᱞᱪᱤᱠᱤ ᱛᱮ ᱤᱛᱩᱱ ᱟᱥᱲᱟ ᱠᱚ ᱠᱷᱩᱞᱟᱹᱣ ᱠᱮᱜᱼᱟ᱾ ᱟᱨ ᱚᱱᱟ ᱟᱹᱰᱤ ᱜᱚᱨᱚᱵᱽ ᱨᱮᱱᱟᱝ ᱠᱟᱛᱷᱟ ᱪᱮ ᱟᱹᱰᱤ ᱥᱟᱠᱥᱮᱥ ᱨᱮᱱᱟᱝ ᱠᱟᱛᱷᱟ ᱠᱟᱱᱟ ᱠᱮᱣᱚᱱᱡᱷᱚᱨ ᱢᱟᱹᱡᱷᱤ ᱯᱟᱨᱜᱟᱱᱟ ᱢᱟᱦᱟᱞ ᱨᱤᱱ ᱨᱟᱹᱥᱤᱭᱟᱹ ᱠᱚ ᱞᱟᱹᱜᱤᱫ ᱛᱮ᱾ ᱟᱨ ᱱᱤᱛ ᱡᱟᱦᱟᱸ ᱠᱚ ᱢᱤᱥᱚᱱ ᱚᱞᱪᱤᱠᱤ 2025 ᱨᱮᱱᱟᱝ ᱠᱟᱹᱢᱤ ᱦᱚᱨᱟ ᱨᱮᱱᱟᱝ ᱡᱚᱥ ᱫᱚ ᱧᱮᱞ ᱧᱟᱢ ᱟᱠᱟᱱᱟ ᱠᱩᱣᱟᱹᱲᱤ ᱟᱹᱛᱩ ᱨᱮ᱾ ᱱᱚᱣᱟ ᱫᱚ ᱳᱰᱤᱥᱟ ᱯᱚᱱᱚᱛ ᱠᱮᱣᱚᱱᱡᱷᱚᱨ ᱦᱚᱱᱚᱛ ᱥᱟᱦᱟᱨᱯᱟᱲᱟ ᱵᱚᱱᱚᱛ ᱨᱮᱱᱟᱝ ᱡᱟᱦᱟᱸ ᱫᱚ ᱠᱩᱣᱟᱹᱲᱤ ᱟᱹᱛᱩ ᱟᱨ ᱵᱟᱝᱢᱟ ᱡᱚᱭᱯᱩᱨ ᱟᱹᱛᱩ ᱦᱚᱸᱠᱚ ᱢᱮᱛᱟᱜᱟᱜᱼᱟ᱾ ᱮᱛᱚᱦᱚᱵ ᱢᱟᱦᱟ ᱨᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱷᱳᱴᱳ ᱪᱤᱛᱟᱹᱨ ᱨᱮ ᱵᱟᱦᱟ ᱢᱟᱞᱟ ᱟᱨᱟᱣ ᱥᱟᱶᱛᱮ ᱡᱟᱛᱮ ᱱᱟᱯᱟᱭ ᱛᱮ ᱚᱱᱟ ᱟᱥᱲᱟ ᱪᱟᱹᱞᱩᱜ ᱢᱟ, ᱡᱚᱥ ᱚᱞᱪᱤᱠᱤ 2025 ᱨᱮ ᱚᱠᱟ ᱞᱮᱠᱟᱛᱮ ᱚᱱᱟ ᱟᱹᱛᱩ ᱨᱮ ᱠᱚ ᱜᱮᱞᱮ ᱵᱤᱞᱤ ᱦᱚᱪᱚᱭᱟ, ᱚᱱᱟ ᱤᱫᱤ ᱠᱟᱛᱮ ᱵᱚᱸᱜᱟ ᱵᱩᱨᱩ ᱦᱚᱸ ᱦᱩᱭ ᱥᱟᱹᱛ ᱟᱠᱟᱱᱟ᱾ ᱟᱨ ᱵᱚᱸᱜᱟ ᱵᱩᱨᱩ ᱟᱠᱚᱣᱟᱜ ᱨᱟᱜ ᱠᱚ ᱟᱸᱡᱚᱢ ᱟᱠᱟᱫᱼᱟ᱾ ᱚᱱᱠᱟ ᱜᱮ ᱛᱮᱦᱮᱧ ᱧᱮᱞ ᱧᱟᱢ ᱟᱠᱟᱱᱟ ᱠᱩᱣᱟᱹᱲᱤ ᱟᱹᱛᱩ ᱨᱮᱱᱟᱝ ᱢᱤᱫ ᱪᱤᱛᱟᱹᱨ᱾ ᱚᱱᱟ ᱚᱞ ᱤᱛᱩᱱ ᱟᱥᱲᱟ ᱡᱷᱤᱡ ᱥᱟᱹᱜᱩᱱ ᱵᱮᱲᱟ ᱨᱮ ᱢᱟᱨᱟᱝ ᱯᱮᱲᱟ ᱞᱮᱠᱟ ᱛᱮᱠᱤᱱ ᱛᱟᱦᱮᱸ ᱠᱟᱱᱟ ᱡᱟᱦᱟᱸ ᱫᱚ ᱢᱟᱹᱱ ᱱᱤᱢᱢᱩ ᱴᱩᱰᱩ ᱜᱚᱢᱠᱮ, ᱡᱟᱦᱟᱸᱭ ᱫᱚ ᱠᱤᱧᱡᱷᱤᱨ ᱫᱤᱥᱚᱢ ᱯᱟᱨᱟᱱᱤᱠ ᱵᱟᱵᱟ, ᱥᱟᱶᱛᱮ ᱨᱟᱢᱥᱤᱝ ᱢᱩᱨᱢᱩ, ᱦᱨᱩᱥᱤᱠᱮᱥ ᱢᱩᱨᱢᱩ ᱟᱨ ᱵᱷᱚᱠᱛᱚ ᱵᱚᱱᱫᱷᱩ ᱴᱩᱰᱩ ᱜᱚᱢᱠᱮ ᱛᱮᱠᱚ ᱠᱚ ᱥᱮᱴᱮᱨ ᱠᱚ ᱛᱟᱦᱮᱸ ᱠᱟᱱᱟ᱾ ᱱᱚᱣᱟ ᱠᱚ ᱤᱫᱤ ᱠᱟᱛᱮ ᱟᱯᱮᱭᱟᱜ ᱪᱮᱫ ᱨᱟᱭ ᱛᱟᱦᱮᱱ ᱠᱟᱱᱟ, ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚ ᱵᱚᱱᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ, ᱟᱨ ᱡᱟᱦᱟᱸᱭ ᱠᱚ ᱱᱤᱛ ᱵᱷᱳᱨ ᱛᱮ ᱱᱚᱣᱟ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ ᱠᱷᱟᱱ ᱟᱹᱰᱤ ᱞᱚᱜᱚᱱ ᱛᱮ ᱞᱚᱜᱚᱱ ᱥᱟᱵᱥᱠᱨᱟᱭᱤᱵ ᱠᱟᱜ ᱢᱟ᱾ ᱠᱮᱣᱚᱱᱡᱷᱚᱨ ᱠᱷᱚᱱ ᱨᱚᱢᱮᱥ ᱥᱚᱨᱮᱱ ᱛᱤᱠᱤᱱᱟᱜ ᱨᱤᱯᱳᱨᱴ, ᱥᱟᱹᱜᱟᱹᱭ ᱥᱟᱱᱛᱟᱲᱤ ᱢᱤᱰᱤᱭᱟ᱾ ᱥᱟᱜᱮᱱ ᱦᱮᱢᱵᱨᱚᱢ᱾ ᱛᱮᱦᱮᱧ ᱫᱚ ᱢᱟᱪᱮᱫ ᱜᱚᱢᱠᱮ ᱟᱞᱮ ᱚ ᱟ ᱠᱚ ᱪᱮᱫ ᱠᱮᱫ ᱞᱮᱭᱟ ᱟᱨ ᱢᱮᱛᱟᱜ ᱞᱮᱭᱟ ᱠᱤ ᱚᱞ ᱫᱚ ᱢᱮᱫ ᱠᱟᱱᱟ, ᱟᱹᱫᱤᱵᱟᱹᱥᱤᱭᱟᱜ ᱢᱮᱫ ᱠᱟᱱᱟ᱾ ᱮᱱᱠᱷᱟᱱ ᱟᱹᱰᱤ ᱵᱷᱟᱹᱜᱤ ᱞᱮ ᱵᱩᱡᱷᱟᱹᱣ ᱠᱮᱜᱼᱟ ᱟᱨ ᱪᱮᱫᱚᱜ ᱞᱟᱹᱜᱤᱫ ᱦᱚᱸ ᱟᱹᱰᱤ ᱩᱛᱥᱟᱦᱚ ᱞᱮ ᱵᱩᱡᱷᱟᱹᱣ ᱠᱮᱜᱼᱟ ᱞᱮ᱾ ᱟᱨ ᱞᱟᱹᱭᱟᱫ ᱞᱮᱭᱟ ᱠᱤ ᱱᱚᱣᱟ ᱚᱞ ᱡᱩᱫᱤ ᱪᱮᱫ ᱮᱱᱟᱢ ᱮᱱᱠᱷᱟᱱ ᱫᱚ ᱡᱟᱦᱟᱸ ᱛᱤᱥ ᱦᱚᱸ ᱢᱟᱨᱟᱝ ᱦᱚᱲᱮᱢ ᱵᱮᱱᱟᱣ ᱫᱟᱲᱮᱭᱟᱜᱼᱟ᱾ ᱦᱳᱭ᱾ ᱟᱪᱪᱷᱟ, ᱚᱞ ᱫᱚ ᱚᱠᱚᱭ ᱚᱰᱚᱠ ᱞᱮᱫᱟ, ᱵᱟᱰᱟᱭ ᱞᱟᱹᱭ ᱠᱮᱜᱼᱟ ᱯᱮ ᱥᱮ ᱵᱟᱝ? ᱞᱟᱹᱭ ᱠᱮᱜᱼᱟ ᱠᱚ, ᱯᱚᱱᱰᱤᱛ ᱨᱚᱜᱷᱩᱱᱟᱛᱷ ᱢᱩᱨᱢᱩ᱾ ᱱᱤᱠᱟᱹ ᱫᱚ ᱱᱤᱭᱟᱹ ᱫᱷᱟᱣ 10 ᱠᱞᱟᱥ ᱤᱧ ᱮᱢ ᱟᱠᱟᱫᱟ᱾ ᱛᱮᱦᱮᱧᱟᱜ ᱫᱩᱯᱲᱩᱵ ᱨᱮ ᱪᱮᱫ ᱱᱟᱣᱟ ᱠᱟᱛᱷᱟ ᱪᱮᱫ ᱦᱩᱭᱱᱟ ᱱᱚᱰᱮ, ᱢᱟᱥᱮ ᱞᱟᱹᱭ ᱢᱮ᱾ ᱚᱞ ᱪᱤᱠᱤ ᱞᱮ ᱪᱮᱫᱚᱜᱼᱟ, ᱥᱚᱝᱵᱤᱫᱷᱟᱱ ᱞᱮ ᱯᱟᱲᱦᱟᱜᱼᱟ ᱟᱨ ᱢᱟᱲᱟᱝ ᱥᱮᱫ᱾ ᱟᱪᱪᱷᱟ, ᱛᱤᱥ ᱠᱷᱚᱱ ᱥᱠᱩᱞ ᱯᱮ ᱮᱦᱚᱵᱟ ᱢᱮᱱᱛᱮ ᱠᱚ ᱞᱟᱹᱭ ᱠᱮᱜᱼᱟ? ᱛᱮᱦᱮᱧ ᱠᱷᱚᱱᱟᱜ ᱜᱮᱞᱮ ᱮᱦᱚᱵ ᱟᱠᱟᱫᱼᱟ, ᱦᱤᱡᱩᱜ ᱠᱟᱱ ᱨᱚᱵᱤᱵᱟᱨ ᱠᱷᱚᱱᱟᱜ ᱠᱚ᱾ ᱚᱲᱟᱜ ᱠᱷᱚᱱᱟᱜ ᱫᱚ ᱛᱮᱦᱮᱧ ᱠᱷᱚᱱᱟᱜ ᱜᱮ ᱱᱟᱦᱟᱜ ᱞᱮ ᱟᱨᱟᱢ᱾ ᱢᱟᱪᱮᱫ ᱫᱚ ᱱᱟᱦᱟᱜ ᱨᱚᱵᱤᱵᱟᱨ ᱠᱮ ᱨᱚᱵᱤᱵᱟᱨ ᱠᱚ ᱦᱤᱡᱩᱜᱼᱟ ᱱᱟᱦᱟᱜ᱾ ᱟᱪᱪᱷᱟ, ᱛᱤᱱᱟᱹᱜ ᱠᱞᱟᱥ ᱨᱮᱢ ᱚᱞᱚᱜ ᱠᱟᱱᱟ? ᱵᱳᱨᱰ ᱤᱧ ᱮᱢ ᱠᱮᱜᱼᱟ᱾ 10 ᱠᱞᱟᱥ ᱵᱳᱨᱰ ᱱᱮᱥ ᱮᱢ ᱠᱮᱜᱼᱟ? ᱦᱳᱭ᱾ ᱪᱮᱫ ᱧᱩᱛᱩᱢ? ᱥᱚᱥᱢᱤᱛᱟ ᱢᱟᱹᱡᱷᱤ᱾ ᱟᱢᱟᱜ ᱧᱩᱛᱩᱢ ᱪᱮᱫ ᱢᱟᱹᱭ? ᱢᱟᱦᱤ ᱢᱟᱹᱡᱷᱤ᱾ ᱦᱮᱸ? ᱢᱟᱦᱤ ᱢᱟᱹᱡᱷᱤ᱾ ᱛᱤᱱᱟᱹᱜ ᱠᱞᱟᱥ ᱨᱮᱢ ᱚᱞᱚᱜ ᱠᱟᱱᱟ? ᱯᱚᱧᱪᱚᱢ᱾ ᱯᱚᱧᱪᱚᱢ ᱨᱮ? ᱦᱳᱭ᱾ ᱚᱞᱪᱤᱠᱤ ᱚᱞᱮᱢ ᱪᱮᱫᱚᱜᱼᱟ ᱪᱮ ᱵᱟᱝ? ᱪᱮᱫᱚᱜ ᱟᱹᱧ᱾ ᱟᱪᱪᱷᱟ, ᱨᱳᱵᱵᱟᱨ ᱠᱮ ᱨᱳᱵᱵᱟᱨ ᱱᱚᱰᱮ ᱥᱠᱩᱞ ᱞᱮ ᱪᱟᱹᱞᱩᱭᱟ ᱠᱚ ᱢᱮᱱᱮᱜᱼᱟ, ᱪᱟᱞᱟᱜ ᱟᱢ ᱪᱮ ᱵᱟᱝ ᱜᱮ? ᱪᱟᱞᱟᱜ ᱟᱹᱧ᱾ ᱟᱪᱪᱷᱟ, ᱢᱟᱲᱟᱝ ᱛᱮᱢ ᱚᱞ ᱵᱟᱲᱟ ᱟᱠᱟᱫᱼᱟ ᱚᱞᱪᱤᱠᱤ ᱛᱮ? ᱵᱟᱝ ᱜᱮ᱾ ᱵᱟᱠᱚ ᱞᱟᱹᱭ ᱵᱟᱲᱟ ᱟᱠᱟᱫᱼᱟ? ᱵᱟᱝ ᱜᱮ᱾ ᱱᱤᱛᱚᱜ ᱴᱚᱞᱟ ᱨᱮ ᱡᱩᱫᱤ ᱚᱞᱪᱤᱠᱤ ᱛᱮ ᱚᱞᱚᱜ ᱦᱩᱭᱩᱜᱼᱟ, ᱮᱱᱠᱷᱟᱱ ᱚᱞᱚᱜ? ᱦᱳᱭ᱾ ᱟᱨ ᱚᱲᱟᱜ ᱨᱮᱠᱚ ᱢᱟᱱᱟ ᱢᱮᱠᱷᱟᱱ ᱫᱚ? ᱦᱤᱡᱩᱜ ᱜᱤᱭᱟᱹᱧ᱾ ᱦᱤᱡᱩᱜ ᱜᱮᱭᱟᱢ? ᱦᱳᱭ᱾ ᱟᱹᱞᱤᱧ ᱫᱚ ᱱᱚᱢᱤᱛᱟ ᱥᱚᱨᱮᱱ᱾ ᱦᱳᱭ᱾ ᱟᱨ ᱛᱮᱦᱮᱧ ᱫᱚ ᱟᱥᱲᱟ ᱨᱮ ᱱᱚᱰᱮ ᱪᱮᱫ ᱠᱚ ᱞᱟᱹᱭᱟᱫ ᱯᱮᱭᱟ ᱢᱟᱪᱮᱫ ᱠᱚ? ᱱᱚᱰᱮ ᱚᱞᱚᱜ ᱠᱚᱠᱚ ᱞᱟᱹᱭᱟᱫ ᱞᱮᱭᱟ᱾ ᱟᱨ ᱚᱱᱟ ᱠᱚ ᱪᱮᱫ ᱠᱟᱛᱮ ᱟᱹᱰᱤ ᱵᱮᱥ ᱞᱤᱧ ᱵᱩᱡᱷᱟᱹᱣ ᱠᱮᱜᱼᱟ᱾ ᱦᱳᱭ᱾ ᱛᱮᱦᱮᱧᱟᱜ ᱮᱛᱚᱦᱚᱵ ᱫᱤᱱ ᱨᱮ ᱪᱮᱫ ᱞᱮᱠᱟ ᱵᱩᱡᱷᱟᱹᱣ ᱮᱱᱟ ᱥᱠᱩᱞ? ᱟᱹᱰᱤ ᱵᱮᱥ ᱞᱤᱧ ᱵᱩᱡᱷᱟᱹᱣ ᱠᱮᱜᱼᱟ᱾ ᱚᱱᱠᱟ ᱫᱚ ᱛᱤᱱᱟᱹᱜ ᱠᱞᱟᱥ ᱨᱮ ᱪᱟᱞᱟᱜ ᱠᱟᱱᱟ? ᱟᱨ ᱱᱚᱝᱠᱟ 10 ᱠᱞᱟᱥ᱾ 10 ᱠᱞᱟᱥ᱾ ᱦᱳᱭ᱾ ᱚᱞ ᱪᱤᱠᱤ ᱛᱮ ᱚᱞᱚᱜ ᱞᱟᱹᱜᱤᱫ ᱢᱟᱱᱮ ᱢᱟᱲᱟᱝ ᱥᱮᱫ ᱵᱤᱱ ᱚᱞᱚᱜᱼᱟ ᱪᱮ ᱵᱟᱝ? ᱫᱤᱱ ᱜᱮ ᱯᱟᱲᱦᱟᱣ ᱵᱤᱱ᱾ ᱚᱞᱚᱜ ᱜᱮᱭᱟᱞᱤᱧ᱾ ᱟᱪᱪᱷᱟ, ᱚᱲᱟᱜ ᱨᱮᱠᱚ ᱢᱮᱛᱟ ᱵᱤᱱᱟ ᱛᱮᱦᱮᱧ ᱥᱠᱩᱞ ᱪᱟᱞᱟᱜ ᱵᱤᱱ ᱢᱮᱱᱛᱮ ᱥᱮ ᱟᱹᱵᱤᱱ ᱜᱮ? ᱟᱹᱞᱤᱧ ᱜᱮᱞᱤᱧ ᱦᱮᱡ ᱮᱱᱟ᱾ ᱚᱲᱟᱜ ᱨᱮ ᱵᱟᱠᱚ ᱞᱟᱹᱭ? ᱞᱟᱹᱭ ᱞᱮᱫ ᱜᱮ ᱛᱟᱦᱮᱱ ᱫᱚᱠᱚ, ᱛᱟᱨᱯᱚᱨᱮ ᱟᱹᱞᱤᱧ ᱦᱚᱸ ᱟᱹᱞᱤᱧ ᱞᱤᱧ ᱪᱟᱞᱟᱜᱼᱟ᱾ ᱢᱤᱱᱩ ᱥᱚᱨᱮᱱ᱾ ᱢᱤᱱᱩ ᱥᱚᱨᱮᱱ᱾ ᱟᱨ ᱛᱤᱱᱟᱹᱜ ᱠᱞᱟᱥ ᱨᱮᱢ ᱚᱞᱚᱜ ᱠᱟᱱᱟ? ᱫᱤᱛᱤᱭᱚ᱾ ᱫᱤᱛᱤᱭᱚ ᱠᱞᱟᱥ᱾ ᱟᱪᱪᱷᱟ, ᱱᱚᱰᱮ ᱚᱞ ᱪᱤᱠᱤ ᱛᱮ ᱚᱞᱚᱜ ᱠᱚ ᱢᱮᱱᱮᱫᱼᱟ, ᱟᱫᱚ ᱚᱞᱚᱜ ᱟᱢ ᱪᱮ ᱵᱟᱝ? ᱚᱞᱚᱜ ᱟᱹᱧ᱾ ᱚᱞᱚᱜ ᱟᱹᱧ᱾ ᱵᱮᱥ ᱜᱮ᱾ ᱵᱮᱥ ᱜᱮ ᱵᱩᱡᱷᱟᱹᱜ ᱠᱟᱱᱟ? ᱦᱳᱭ᱾ ᱪᱮᱫ ᱧᱩᱛᱩᱢ? ᱯᱟᱨᱵᱚᱛᱤ ᱢᱟᱹᱡᱷᱤ᱾ ᱯᱟᱨᱵᱚᱛᱤ ᱢᱟᱹᱡᱷᱤ᱾ ᱦᱳᱭ᱾ ᱟᱪᱪᱷᱟ, ᱢᱟ᱾ ᱚ ᱟ ᱠᱚᱞᱮ ᱪᱮᱫ ᱞᱮᱱᱟ᱾ ᱦᱳᱭ, ᱤᱱᱟᱹᱜ᱾ ᱦᱤᱡᱩᱜᱼᱟ ᱱᱚᱰᱮ ᱚᱞᱚᱜ? ᱦᱳᱭ, ᱫᱤᱱ ᱜᱮᱞᱮ ᱦᱤᱡᱩᱜᱼᱟ᱾ ᱨᱟᱹᱥᱠᱟᱹ ᱜᱮ ᱵᱩᱡᱷᱟᱹᱜ ᱠᱟᱱᱟ ᱪᱮ ᱵᱟᱝ? ᱦᱳᱭ, ᱨᱟᱹᱥᱠᱟᱹ ᱜᱮ᱾ ᱧᱩᱛᱩᱢ ᱫᱚ ᱦᱩᱭᱩᱜ ᱠᱟᱱᱟ ᱥᱩᱱᱟᱨᱟᱢ ᱢᱟᱹᱡᱷᱤ᱾ ᱟᱨ ᱛᱮᱦᱮᱧ ᱱᱟᱦᱟᱜ ᱱᱚᱣᱟ ᱡᱟᱦᱟᱸ ᱠᱩᱣᱟᱹᱲᱤ ᱟᱹᱛᱩ ᱨᱮ ᱡᱟᱦᱟᱸ ᱱᱟᱦᱟᱜ ᱚᱞᱪᱤᱠᱤ ᱠᱚ ᱮᱛᱚᱦᱚᱵ ᱟᱠᱟᱫᱼᱟ, ᱟᱨ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱪᱮᱫᱟᱜ ᱥᱮ ᱟᱞᱮ ᱦᱚᱸ ᱩᱱᱟᱹᱜ ᱜᱟᱱ ᱚᱞ ᱵᱟᱲᱟ ᱠᱟᱛᱮ ᱱᱤᱡᱮᱨ ᱥᱟᱱᱛᱟᱲ ᱟᱲᱟᱝ ᱵᱟᱞᱮ ᱵᱟᱲᱟᱭ ᱜᱚᱫ ᱟᱠᱟᱫ ᱛᱟᱦᱮᱸᱫ᱾ ᱟᱨ ᱛᱮᱦᱮᱧ ᱱᱟᱦᱟᱜ ᱱᱚᱰᱮ ᱡᱟᱦᱟᱸ ᱤᱱᱴᱨᱳᱰᱟᱠᱥᱚᱱ ᱠᱚᱠᱚ ᱮᱢᱟ ᱟᱠᱟᱫ ᱞᱮᱭᱟ, ᱟᱨ ᱟᱹᱰᱤ ᱠᱩᱥᱤ ᱨᱟᱹᱥᱠᱟᱹ ᱞᱮ ᱵᱩᱡᱷᱟᱹᱣᱮᱫᱼᱟ, ᱪᱮᱫᱟᱜ ᱥᱮ ᱥᱟᱱᱛᱟᱲ ᱟᱲᱟᱝ, ᱥᱚᱨᱤ, ᱥᱟᱱᱛᱟᱲ ᱦᱚᱲ ᱠᱟᱛᱮᱫ ᱥᱟᱱᱛᱟᱲ ᱟᱲᱟᱝ ᱱᱟᱦᱟᱜ ᱵᱟᱞᱮ ᱴᱷᱤᱠᱟᱹ ᱜᱚᱫ ᱫᱟᱲᱮ ᱟᱠᱟᱫᱼᱟ᱾ ᱛᱮᱦᱮᱧ ᱞᱮ ᱴᱷᱤᱠᱟᱹ ᱠᱮᱫᱼᱟ ᱫᱚ, ᱟᱨ ᱱᱚᱣᱟ ᱥᱟᱱᱛᱟᱲ ᱟᱲᱟᱝ ᱜᱮ ᱦᱳᱭ ᱟᱹᱰᱤ ᱞᱟᱹᱠᱛᱤᱭᱟ᱾ ᱟᱨ ᱟᱹᱰᱤ ᱠᱩᱥᱤ ᱨᱟᱹᱥᱠᱟᱹ ᱞᱮ ᱵᱩᱡᱷᱟᱹᱣ ᱠᱮᱫᱼᱟ, ᱡᱮᱦᱮᱛᱩ ᱟᱹᱰᱤᱜᱟᱱ ᱵᱟᱞᱮ ᱵᱟᱰᱟᱭ ᱞᱮᱫ ᱛᱟᱦᱮᱱ, ᱚᱱᱟ ᱠᱚᱞᱮ ᱵᱟᱰᱟᱭ ᱠᱮᱫᱼᱟ ᱞᱮ᱾ ᱟᱨ ᱟᱹᱰᱤᱜᱟᱱ ᱥᱤᱠᱠᱷᱟ ᱞᱮ ᱧᱟᱢ ᱠᱮᱫᱼᱟ ᱞᱮ, ᱡᱟᱦᱟᱸ ᱠᱚ ᱞᱟᱹᱭᱟᱫ ᱞᱮᱭᱟ ᱠᱚ ᱥᱟᱨ ᱠᱚ ᱟᱨ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ ᱮᱛᱚᱦᱚᱵ ᱟᱠᱟᱫ ᱦᱟᱱᱟ ᱚᱞ ᱪᱤᱠᱤ ᱚᱞ᱾ ᱟᱨ ᱟᱹᱰᱤᱜᱟᱱ ᱜᱮ ᱚᱱᱠᱟ ᱱᱟᱣᱟ ᱱᱟᱣᱟ ᱪᱮᱫ ᱦᱩᱭ ᱟᱠᱟᱱᱟ ᱥᱮ ᱠᱟᱹᱴᱤᱡ ᱟᱞᱮ ᱦᱚᱸ ᱩᱱᱟᱹᱜ ᱵᱮᱥ ᱴᱷᱤᱠ ᱱᱟᱦᱟᱜ ᱵᱟᱞᱮ ᱠᱞᱤᱭᱟᱨ ᱜᱚᱫ ᱟᱠᱟᱱᱟ᱾ ᱟᱨ ᱪᱮᱥᱴᱟᱭᱟᱞᱮ ᱱᱚᱣᱟ ᱯᱟᱨ ᱥᱟᱱᱰᱮ ᱠᱚ ᱥᱟᱱᱰᱮ ᱦᱩᱭᱩᱜᱼᱟ ᱢᱮᱱᱛᱮ ᱠᱚ ᱞᱟᱹᱭ ᱟᱠᱟᱫ ᱞᱮ, ᱟᱨ ᱡᱚᱛᱚ ᱜᱮ ᱠᱞᱟᱥ ᱞᱮ ᱟᱴᱮᱱᱟ ᱢᱮᱱᱛᱮ ᱟᱞᱮ ᱟᱥᱟ ᱢᱮᱱᱟᱜᱼᱟ᱾ ᱟᱨ ᱥᱚᱝᱵᱤᱫᱷᱟᱱ ᱟᱨ ᱥᱟᱶᱛᱟ ᱟᱹᱨᱤ ᱪᱮᱛᱟᱱ ᱨᱮ᱾ ᱟᱪᱪᱷᱟ, ᱱᱚᱜᱼᱚᱭ ᱡᱮ ᱵᱟᱨᱭᱟ ᱟᱹᱛᱩ ᱨᱮ ᱟᱥᱲᱟ ᱯᱮ ᱠᱷᱩᱞᱟᱹᱣ ᱠᱮᱜᱼᱟ, ᱟᱪᱪᱷᱟ, ᱪᱮᱫ ᱩᱫᱽᱫᱮᱥᱥᱚ ᱛᱮ ᱟᱥᱲᱟ ᱠᱚ ᱠᱷᱩᱞᱟᱹᱜ ᱠᱟᱱᱟ? ᱛᱮᱦᱮᱧ ᱥᱤᱸᱜᱤ ᱢᱟᱦᱟ ᱠᱟᱱᱟ, ᱢᱤᱫᱴᱟᱝ ᱡᱷᱤᱡ ᱥᱟᱹᱜᱩᱱ ᱮᱱᱟ ᱵᱟᱨᱭᱟ ᱚᱞᱪᱤᱠᱤ ᱤᱛᱩᱱ ᱟᱥᱲᱟ᱾ ᱱᱩᱠᱩ ᱠᱟᱹᱴᱤᱡ ᱜᱤᱫᱽᱨᱟᱹ ᱠᱷᱚᱱ ᱮᱛᱚᱦᱚᱵ ᱠᱟᱛᱮ ᱦᱟᱲᱟᱢ ᱵᱩᱰᱷᱤ ᱫᱷᱟᱹᱵᱤᱡ ᱡᱚᱛᱚ ᱡᱩᱣᱟᱹᱱ ᱥᱟᱶᱛᱟ ᱟᱨ ᱥᱚᱝᱵᱤᱫᱷᱟᱱ ᱤᱫᱤ ᱠᱟᱛᱮ ᱥᱮᱪᱮᱫ ᱦᱩᱭᱩᱜᱼᱟ᱾ ᱡᱮᱢᱛᱤ ᱱᱩᱠᱩ ᱟᱵᱚᱨᱤᱱ ᱢᱟᱹᱡᱷᱤ ᱯᱟᱨᱜᱟᱱᱟ ᱵᱮᱵᱚᱥᱛᱷᱟ ᱜᱮ ᱱᱚᱣᱟ ᱫᱚᱠᱚ ᱦᱟᱨᱟ ᱵᱩᱨᱩᱭ ᱢᱟ, ᱚᱱᱮ ᱚᱱᱟ ᱫᱤᱥᱟᱹ ᱠᱟᱛᱮ᱾ ᱟᱨ ᱢᱤᱥᱚᱱ ᱚᱞᱪᱤᱠᱤ 2025 ᱡᱟᱦᱟᱸ 100% ᱞᱤᱴᱟᱨᱮᱴ ᱠᱚᱣᱟ ᱵᱚ, ᱚᱱᱮ ᱚᱱᱟ ᱫᱤᱥᱟᱹ ᱠᱟᱛᱮ ᱜᱮ ᱱᱚᱣᱟ ᱫᱚ ᱢᱤᱫᱴᱟᱝ ᱡᱷᱤᱡ ᱥᱟᱹᱜᱩᱱ ᱟᱠᱟᱱᱟ ᱟᱵᱚ ᱚᱞᱪᱤᱠᱤ ᱟᱥᱲᱟ᱾ ᱟᱨ ᱱᱚᱣᱟ ᱨᱮᱫᱚ ᱜᱚᱲᱚ ᱥᱚᱦᱚᱫ ᱠᱚ ᱮᱢᱚᱜ ᱠᱟᱱᱟ ᱟᱵᱚᱨᱤᱱ ᱟᱹᱛᱩ ᱜᱨᱟᱥᱨᱩᱴ ᱞᱮᱵᱮᱞ ᱨᱮ ᱡᱟᱦᱟᱸ ᱠᱚ ᱠᱟᱹᱢᱤ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ ᱨᱤᱱ ᱦᱚᱲ ᱠᱚ᱾ ᱟᱪᱪᱷᱟ, ᱚᱞᱪᱤᱠᱤ ᱛᱮ ᱪᱮᱫᱟᱜ ᱚᱞᱚᱜ ᱞᱟᱹᱠᱛᱤ ᱠᱟᱱᱟ? ᱡᱟᱦᱟᱸ ᱞᱮᱠᱟ ᱫᱤᱠᱩ ᱪᱷᱟᱹᱛᱤᱠ ᱛᱮ ᱦᱤᱱᱫᱤ, ᱤᱝᱞᱤᱥ, ᱩᱲᱤᱭᱟ, ᱵᱟᱝᱞᱟ ᱛᱮᱵᱚ ᱚᱞᱚᱜ ᱠᱟᱱᱟ, ᱚᱱᱟ ᱥᱟᱶᱛᱮ ᱚᱞᱪᱤᱠᱤ ᱱᱚᱣᱟ ᱫᱚ ᱱᱤᱡᱮᱨᱟᱜ ᱢᱮᱫ ᱢᱟᱨᱥᱟᱞ ᱠᱟᱱᱟ᱾ ᱱᱤᱡᱮᱨᱟᱜ ᱢᱮᱫ ᱢᱟᱨᱥᱟᱞ ᱵᱟᱹᱱᱩᱜ ᱠᱷᱟᱱ ᱫᱚ ᱫᱤᱥᱚᱢ ᱫᱷᱩᱸᱫ ᱜᱮ ᱧᱮᱞᱚᱜᱼᱟ᱾ ᱚᱱᱟᱛᱮ ᱦᱟᱱᱟ ᱡᱟᱦᱟᱸ ᱞᱮᱠᱟ ᱵᱚ ᱢᱟᱲᱟᱝᱮᱜᱼᱟ, ᱞᱟᱦᱟᱜ ᱠᱟᱱᱟ ᱵᱚ, ᱚᱞ ᱯᱟᱲᱦᱟᱣ ᱵᱚ ᱥᱮᱪᱮᱫᱚᱜ ᱠᱟᱱᱟ, ᱱᱚᱣᱟ ᱦᱚᱸ ᱚᱱᱟ ᱠᱷᱚᱱ ᱡᱟᱹᱥᱛᱤ ᱜᱮ ᱡᱟᱹᱨᱩᱲᱟ, ᱡᱟᱹᱥᱛᱤ ᱜᱮ ᱞᱟᱹᱠᱛᱤᱭᱟ᱾ ᱡᱮᱢᱛᱤ ᱤᱧ ᱢᱟ ᱢᱟᱥᱴᱚᱨ ᱦᱚᱲ ᱠᱟᱹᱱᱟᱹᱧ, ᱢᱟᱱᱮ ᱯᱨᱟᱭᱢᱟᱨᱤ ᱢᱟᱥᱴᱚᱨ ᱦᱚᱸ ᱠᱟᱹᱱᱟᱹᱧ ᱟᱨ ᱚᱞᱪᱤᱠᱤ ᱯᱟᱥᱴᱟ ᱨᱮᱦᱚᱸ ᱢᱟᱥᱴᱚᱨ ᱠᱟᱱ ᱜᱤᱭᱟᱹᱧ᱾ ᱱᱚᱣᱟ ᱫᱚ ᱤᱧᱟᱹᱜ ᱮᱠᱥᱯᱤᱨᱤᱭᱮᱱᱥ ᱢᱮᱱᱟᱜ ᱛᱤᱧ, ᱚᱱᱩᱵᱷᱚᱵ, ᱨᱤᱭᱮᱞᱟᱭᱡᱮᱥᱚᱱ ᱦᱚᱸ ᱢᱮᱱᱟᱜᱼᱟ, ᱵᱟᱰᱟᱭ ᱟᱠᱟᱫ ᱜᱤᱭᱟᱹᱧ᱾ ᱠᱷᱟᱹᱞᱤ ᱪᱟᱹᱠᱨᱤ ᱞᱟᱹᱜᱤᱫ ᱚᱞᱚᱜ ᱫᱚ ᱵᱟᱝ ᱠᱟᱱᱟ, ᱪᱟᱹᱠᱨᱤ ᱥᱟᱶᱛᱮ ᱟᱨᱦᱚᱸ ᱦᱟᱡᱟᱨ ᱜᱚᱴᱟᱝ ᱮᱢ, ᱚᱵᱡᱮᱠᱴᱤᱵᱷᱥ ᱮᱱᱰ ᱯᱟᱨᱥᱯᱮᱠᱴᱤᱵᱷᱥ ᱢᱮᱱᱟᱜᱼᱟ᱾ ᱚᱱᱟᱛᱮ ᱚᱞᱪᱤᱠᱤ ᱛᱮ ᱚᱞᱚᱜ ᱫᱚ ᱟᱹᱰᱤ ᱜᱮ ᱞᱟᱹᱠᱛᱤᱭᱟ᱾ ᱟᱪᱪᱷᱟ, ᱥᱚᱨᱠᱟᱨ ᱯᱟᱦᱴᱟ ᱥᱮᱫ ᱠᱷᱚᱱ ᱚᱞᱪᱤᱠᱤ ᱪᱮᱛᱟᱱ ᱨᱮ ᱪᱮᱫ ᱚᱱᱠᱟ ᱠᱚ ᱵᱟᱭ ᱥᱚᱦᱚᱡᱳᱜᱮᱫ ᱯᱮᱭᱟ? ᱥᱚᱨᱠᱟᱨ ᱯᱟᱦᱴᱟ ᱠᱷᱚᱱ ᱢᱟ ᱜᱚᱲᱚ ᱥᱚᱦᱚᱫ ᱢᱟ ᱢᱮᱱᱟᱜ ᱜᱮᱭᱟ, ᱟᱵᱚ ᱦᱚᱸ ᱠᱟᱹᱴᱤᱡ ᱨᱟᱜ ᱫᱚ ᱞᱟᱹᱠᱛᱤ ᱠᱟᱱ ᱜᱮᱭᱟ᱾ ᱜᱤᱫᱽᱨᱟᱹ ᱵᱟᱭ ᱨᱟᱜᱽ ᱠᱷᱟᱱ ᱮᱸᱜᱟᱛ ᱦᱚᱸ ᱛᱚᱣᱟ ᱫᱚ ᱤᱫᱩ ᱪᱚᱝ ᱵᱟᱭ ᱮᱢᱚᱜᱚᱜᱼᱟ᱾ ᱚᱱᱮ ᱚᱱᱠᱟ ᱡᱤᱱᱤᱥ ᱠᱟᱱ ᱜᱮᱭᱟ᱾ ᱛᱚᱵᱮ ᱟᱹᱠᱩᱛ ᱫᱚ ᱱᱤᱡᱮᱨᱟᱜ ᱠᱷᱚᱱ ᱜᱮ ᱦᱤᱡᱩᱜ ᱞᱟᱹᱠᱛᱤ ᱠᱟᱱᱟ᱾ ᱟᱹᱠᱩᱛ ᱫᱚ ᱫᱟᱜ ᱛᱮᱛᱟᱝ ᱮᱫ ᱢᱮᱠᱷᱟᱱ ᱫᱟᱜ ᱯᱷᱮᱰ ᱥᱮᱱᱚᱜ ᱛᱮ ᱦᱩᱭᱟᱢᱟ, ᱫᱟᱜ ᱫᱚ ᱟᱢ ᱥᱩᱨ ᱛᱮ ᱵᱟᱭ ᱦᱤᱡᱩᱜᱼᱟ᱾ ᱚᱱᱮ ᱚᱱᱠᱟᱱ ᱥᱠᱩᱞ ᱠᱚᱞᱮᱡᱽ ᱟᱥᱲᱟ ᱠᱚᱢᱟᱭ ᱡᱷᱤᱡ ᱟᱠᱟᱫ ᱜᱮᱭᱟ ᱜᱚᱨᱢᱮᱱᱴ ᱢᱟ, ᱡᱚᱛᱚ ᱟᱹᱛᱩ ᱨᱮᱜᱮ ᱥᱠᱩᱞ ᱠᱚᱞᱮᱡᱽ ᱫᱷᱟᱹᱵᱤᱡ ᱢᱟ ᱥᱮᱴᱮᱨᱚᱜ ᱠᱟᱱᱟ᱾ ᱟᱵᱚ ᱳᱰᱤᱥᱟ ᱨᱮᱦᱚᱸ ᱰᱤᱠᱞᱟᱨ ᱠᱮᱫ ᱫᱚ ᱤᱧᱡᱤᱱᱤᱭᱟᱨᱤᱝ ᱵᱚᱦᱤ ᱠᱷᱚᱱᱟᱜ ᱥᱟᱱᱛᱟᱲ ᱛᱮᱠᱚ ᱯᱟᱲᱦᱟᱣ ᱠᱚᱣᱟ ᱚᱞᱪᱤᱠᱤ ᱛᱮ᱾ ᱪᱮᱫ ᱵᱤᱱ ᱢᱮᱱᱟ? ᱟᱹᱰᱤ ᱢᱟᱨᱟᱝ ᱮᱠᱥᱮᱞᱮᱱᱴ, ᱢᱟᱱᱮ ᱤᱱᱤᱥᱤᱭᱮᱴᱤᱵᱷ ᱢᱤᱫᱴᱟᱝ ᱜᱚᱨᱢᱮᱱᱴ ᱯᱟᱦᱴᱟ ᱠᱷᱚᱱ ᱦᱟᱛᱟᱣ ᱟᱠᱟᱱᱟ ᱱᱮᱥᱱᱟᱞ ᱤᱱᱴᱟᱨᱱᱮᱥᱱᱟᱞ ᱞᱮᱵᱮᱞ ᱨᱮ᱾ ᱱᱚᱣᱟ ᱢᱤᱫᱴᱟᱝ ᱟᱹᱰᱤ ᱯᱚᱡᱤᱴᱤᱵᱷ ᱱᱤᱭᱩᱡᱽ ᱠᱟᱱᱟ, ᱯᱚᱡᱤᱴᱤᱵᱷ ᱢᱮᱥᱮᱡᱽ ᱠᱟᱱᱟ᱾ ᱟᱥᱟᱢ ᱜᱚᱨᱢᱮᱱᱴ, ᱡᱟᱦᱟᱸ ᱨᱮ ᱪᱮ ᱟᱹᱰᱤ ᱠᱚᱢ ᱢᱮᱱᱟᱜ ᱵᱚᱱᱟ ᱥᱟᱱᱛᱟᱲ ᱢᱮᱱ ᱞᱮᱠᱷᱟᱱ ᱫᱚ, ᱮᱴᱟᱜ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱠᱚᱨᱮ ᱠᱷᱚᱱ ᱦᱚᱸ ᱟᱥᱟᱢ ᱨᱮ᱾ ᱴᱤ ᱴᱨᱟᱭᱤᱵᱽ ᱞᱮᱠᱟᱛᱮ ᱟᱠᱚ ᱦᱚᱠ ᱟᱹᱭᱫᱟᱹᱨᱤ ᱵᱟᱠᱚ ᱧᱟᱢ ᱟᱠᱟᱫ᱾ ᱛᱚᱛᱷᱟᱯᱤ ᱚᱸᱰᱮ ᱟᱥᱟᱢ ᱠᱮᱵᱤᱱᱮᱴ ᱡᱟᱦᱟᱸᱭ ᱯᱟᱥ ᱠᱮᱜᱼᱟ, ᱟᱹᱰᱤ ᱢᱟᱨᱟᱝ ᱢᱮᱥᱮᱡᱽ ᱠᱟᱱᱟ, ᱱᱮᱥᱱᱟᱞ ᱤᱱᱴᱟᱨᱱᱮᱥᱱᱟᱞ ᱞᱮᱵᱮᱞ ᱫᱷᱟᱹᱵᱤᱡ ᱟᱵᱚᱣᱟᱜ ᱚᱞᱪᱤᱠᱤ ᱛᱮ ᱢᱤᱫᱴᱟᱝ ᱢᱤᱰᱤᱭᱟᱢ ᱯᱨᱟᱭᱢᱟᱨᱤ ᱠᱷᱚᱱᱮ ᱮᱛᱚᱦᱚᱵᱮᱜᱼᱟ ᱥᱟᱱᱛᱟᱲᱤ᱾ ᱱᱚᱣᱟ ᱟᱵᱚᱣᱟᱜ ᱨᱟᱭᱨᱤᱛ, ᱟᱵᱚᱣᱟᱜ ᱥᱚᱢᱟᱡᱽ ᱨᱮᱱᱟᱜ, ᱥᱟᱱᱛᱟᱲ ᱥᱚᱢᱟᱡᱽ ᱨᱮᱱᱟᱜ ᱵᱟᱹᱭ ᱵᱟᱹᱭᱛᱮ, ᱵᱟᱹᱭ ᱵᱟᱹᱭᱛᱮ ᱵᱷᱮᱜᱮᱫ ᱤᱫᱤᱜ ᱠᱟᱱᱟ, ᱵᱷᱮᱜᱟᱨ ᱤᱫᱤᱜ ᱠᱟᱱᱟ᱾ ᱟᱫᱚ ᱚᱱᱟ ᱞᱮᱠᱟᱛᱮ ᱟᱞᱮ ᱩᱭᱦᱟᱹᱨ ᱠᱮᱜᱼᱟ ᱞᱮ, ᱡᱮᱢᱚᱱ ᱴᱷᱟᱹᱣᱠᱟᱹ ᱠᱮᱜᱼᱟ ᱞᱮ ᱟᱹᱛᱩ ᱢᱚᱬᱮ ᱦᱚᱲ ᱠᱚ᱾ ᱟᱫᱚ ᱱᱚᱣᱟ ᱫᱚ ᱴᱷᱟᱹᱣᱠᱟᱹᱭᱮᱱ ᱤᱫᱤ ᱠᱟᱛᱮᱱ ᱛᱮᱦᱮᱧ ᱡᱟᱦᱳ ᱡᱷᱤᱡ ᱥᱟᱹᱜᱩᱱ ᱦᱩᱭᱮᱱᱟ᱾ ᱟᱫᱚ ᱚᱱᱟ ᱞᱮᱠᱟᱛᱮ ᱱᱚᱣᱟ ᱚᱞᱪᱤᱠᱤ ᱡᱮᱢᱚᱱ ᱟᱹᱛᱩ ᱢᱚᱬᱮ ᱦᱚᱲ ᱠᱚ ᱠᱩᱨᱩᱢᱩᱴᱩ ᱥᱟᱶᱛᱮ ᱟᱹᱞᱤᱧ ᱡᱚᱜᱚ ᱯᱟᱨᱥᱮᱛ ᱠᱩᱨᱩᱢᱩᱴᱩ ᱥᱟᱶᱛᱮ ᱡᱷᱤᱡ ᱥᱟᱹᱜᱩᱱ ᱮᱱᱟ᱾ ᱟᱨ ᱱᱚᱣᱟ ᱪᱟᱹᱞᱩ ᱫᱚᱦᱚᱭᱟᱞᱮ, ᱡᱮᱢᱚᱱ ᱱᱚᱣᱟ ᱟᱞᱮ ᱟᱹᱛᱩ ᱢᱚᱬᱮ ᱦᱚᱲ ᱠᱚᱣᱟᱜ ᱠᱩᱨᱩᱢᱩᱴᱩ ᱥᱟᱶᱛᱮ ᱟᱞᱮ ᱨᱮᱱ ᱜᱤᱫᱽᱨᱟᱹ, ᱱᱚᱣᱟ ᱟᱹᱛᱩ ᱨᱮᱱ ᱠᱚᱲᱟ ᱠᱩᱲᱤ ᱠᱚ, ᱟᱨ ᱠᱚᱲᱟ ᱠᱩᱲᱤ ᱠᱚ ᱢᱮᱱᱫᱚ ᱱᱚᱝᱠᱟᱭᱮᱱᱟ, ᱜᱤᱫᱽᱨᱟᱹ ᱠᱚ ᱚᱞᱚᱜᱼᱟ ᱢᱮᱱᱛᱮ ᱱᱟᱵᱟᱞᱚᱠ, ᱚᱱᱠᱟ ᱫᱚ ᱵᱟᱝ ᱠᱟᱱᱟ᱾ ᱥᱟᱵᱟᱞᱚᱠ ᱦᱚᱸᱠᱚ ᱚᱞ ᱫᱟᱲᱮᱭᱟᱜᱼᱟ᱾ ᱚᱞ ᱫᱚ ᱦᱟᱲᱟᱢᱮᱱᱟ ᱢᱮᱱᱛᱮ ᱫᱚ ᱵᱟᱝ ᱠᱟᱱᱟ᱾ ᱵᱟᱲᱟᱭ ᱡᱚᱝ ᱟᱠᱚ, ᱡᱮᱦᱮᱛᱩ ᱟᱵᱚ ᱚᱞᱪᱤᱠᱤ ᱛᱮ ᱢᱤᱫᱴᱟᱝ ᱟᱵᱚ ᱜᱩᱨᱩ ᱜᱚᱢᱠᱮ ᱱᱚᱣᱟ ᱪᱷᱟᱨᱟᱣ ᱟᱠᱟᱜᱼᱟ, ᱱᱚᱣᱟ ᱟᱵᱚ ᱫᱤᱥᱚᱢ ᱨᱮ, ᱵᱷᱟᱨᱚᱛ ᱫᱤᱥᱚᱢ ᱨᱮ ᱚᱱᱟ ᱥᱟᱱᱟᱢ ᱠᱚᱜᱮ ᱛᱩᱢᱟᱹᱞ, ᱢᱤᱢᱤᱫᱴᱟᱝ ᱛᱮ ᱛᱩᱢᱟᱹᱞ ᱧᱟᱢ ᱠᱟᱛᱮᱱ ᱵᱩᱜᱤ ᱵᱟᱹᱲᱤᱡ ᱠᱟᱛᱷᱟ ᱵᱚ ᱨᱤᱠᱟᱹᱭᱟ, ᱵᱩᱜᱤ ᱵᱟᱹᱲᱤᱡ ᱠᱟᱛᱷᱟ ᱵᱚ ᱴᱷᱤᱠᱟᱹᱭᱟ᱾ ᱚᱱᱟ ᱠᱚᱜᱮ ᱥᱟᱱᱟᱢ ᱦᱚᱲ ᱠᱚᱴᱷᱮᱱ ᱛᱟᱦᱮᱸᱭᱮᱱᱟ ᱟᱨᱫᱟᱥ᱾ ᱟᱨ ᱟᱹᱞᱤᱧ ᱱᱚᱣᱟ ᱟᱹᱰᱤ ᱡᱳᱨ ᱨᱟᱹᱥᱠᱟᱹ ᱞᱤᱧ ᱵᱩᱡᱷᱟᱹᱣ ᱠᱮᱜᱼᱟ, ᱡᱮᱦᱮᱛᱩ ᱱᱚᱣᱟ ᱛᱮᱦᱮᱧ ᱠᱩᱣᱟᱹᱲᱤ ᱟᱹᱛᱩ ᱨᱮ ᱱᱚᱣᱟ ᱡᱷᱤᱡ ᱥᱟᱹᱜᱩᱱ ᱦᱩᱭᱮᱱᱟ᱾ ᱥᱟᱱᱟᱢ ᱟᱵᱚ ᱥᱟᱶᱛᱟ ᱥᱚᱢᱟᱡᱽ ᱨᱤᱱ ᱥᱩᱥᱟᱹᱨᱤᱭᱟᱹ ᱠᱚ ᱵᱟᱝ ᱥᱚᱢᱟᱡᱽ ᱩᱯᱨᱩᱢ ᱮᱢᱟᱵᱤᱱ ᱢᱟ᱾ ᱟᱹᱞᱤᱧ ᱢᱟᱹᱱ ᱥᱨᱤᱨᱟᱢ ᱦᱟᱸᱥᱫᱟ, ᱟᱹᱛᱩ ᱫᱤᱜᱤᱯᱩᱥ, ᱠᱮᱣᱚᱱᱡᱷᱚᱨ᱾ ᱟᱹᱞᱤᱧ ᱫᱚ ᱱᱟᱦᱟᱜ ᱥᱟᱱᱛᱟᱲ ᱛᱮ ᱚᱞᱪᱤᱠᱤ ᱢᱟᱪᱮᱫ ᱠᱟᱱᱟᱞᱤᱧ᱾ 1992 ᱥᱟᱞ ᱠᱷᱚᱱ ᱟᱹᱞᱤᱧ ᱱᱤᱛᱚᱜ ᱦᱟᱹᱨᱤᱡ ᱱᱟᱦᱟᱜ ᱢᱮᱱᱟᱜ ᱞᱤᱧᱟ᱾ ᱟᱨ ᱱᱚᱣᱟ ᱪᱟᱹᱞᱩ ᱨᱮᱜᱮ ᱢᱮᱱᱟᱜ ᱞᱤᱧᱟ, ᱪᱟᱹᱞᱩ ᱟᱠᱟᱫ ᱜᱮᱭᱟᱞᱤᱧ ᱚᱞᱪᱤᱠᱤ ᱛᱮ᱾ ᱟᱪᱪᱷᱟ, ᱱᱤᱛᱚᱜ ᱚᱠᱟᱨᱮ ᱡᱚᱵ ᱞᱮᱠᱟᱛᱮ ᱢᱮᱱᱟᱜ ᱵᱤᱱᱟ? ᱱᱤᱛᱚᱝ ᱟᱹᱞᱤᱧ ᱢᱮᱱᱟᱜ ᱞᱤᱧᱟ ᱦᱮᱸᱥᱟᱜ ᱟᱲᱤ ᱨᱮ᱾ ᱱᱤᱛᱚᱝ ᱫᱚ ᱦᱮᱰᱢᱟᱥᱴᱟᱨ ᱞᱮᱠᱟᱛᱮ ᱢᱮᱱᱟᱜ ᱞᱤᱧᱟ᱾ ᱟᱪᱪᱷᱟ, ᱛᱮᱦᱮᱧ ᱡᱮ ᱱᱚᱰᱮ ᱠᱩᱣᱟᱹᱲᱤ ᱟᱹᱛᱩ ᱡᱟᱦᱟᱸ ᱟᱥᱲᱟ ᱮᱦᱚᱵ ᱮᱱᱟ, ᱱᱚᱰᱮ ᱵᱤᱱ ᱥᱮᱴᱮᱨᱮᱱᱟ, ᱢᱟᱱᱮ ᱚᱠᱟ ᱞᱮᱠᱟᱛᱮ ᱱᱚᱰᱮ ᱵᱤᱱ ᱥᱮᱴᱮᱨᱮᱱᱟ, ᱟᱸᱡᱚᱢ ᱧᱟᱢ ᱠᱟᱛᱮ? ᱟᱹᱞᱤᱧ ᱡᱟᱦᱚᱸ ᱱᱚᱣᱟ ᱥᱟᱱᱛᱟᱲᱤ ᱢᱤᱰᱤᱭᱟ, ᱚᱱᱟ ᱢᱤᱫ ᱫᱤᱱ ᱦᱤᱞᱳᱜ ᱱᱚᱰᱮ ᱟᱵᱚᱨᱮᱱ ᱜᱚᱢᱠᱮ ᱠᱚ ᱦᱮᱡ ᱞᱮᱱᱟ ᱠᱩᱣᱟᱹᱲᱤ ᱟᱹᱛᱩ ᱛᱮ᱾ ᱱᱚᱰᱮ ᱠᱚ ᱢᱮᱱᱮᱫ ᱛᱟᱦᱮᱸᱫ, ᱢᱟᱹᱡᱷᱤ ᱵᱟᱵᱟᱭ ᱢᱮᱱᱮᱫ ᱛᱟᱦᱮᱸᱫ ᱡᱮ ᱚᱞᱪᱤᱠᱤ ᱛᱮ ᱚᱞᱚᱜ ᱫᱚ ᱥᱟᱱᱟᱭᱮᱫ ᱞᱮᱭᱟ, ᱟᱫᱚ ᱢᱟᱪᱮᱫ ᱵᱟᱹᱱᱩᱜ ᱠᱚᱣᱟ᱾ ᱚᱱᱟ ᱱᱤᱭᱩᱡᱽ ᱡᱮᱛᱮ ᱵᱮᱲᱮ ᱞᱤᱧ ᱟᱸᱡᱚᱢ ᱠᱮᱜᱼᱟ, ᱟᱫᱚ ᱠᱩᱣᱟᱹᱲᱤ ᱛᱮ ᱟᱹᱞᱤᱧ ᱦᱚᱸ ᱱᱚᱣᱟ ᱫᱩᱞᱟᱹᱲ ᱦᱚᱲ ᱠᱟᱱ ᱛᱮᱞᱤᱧ ᱵᱟᱹᱞᱤᱧ ᱥᱟᱢᱵᱲᱟᱣ ᱞᱮᱫ ᱛᱮᱞᱤᱧ ᱦᱮᱡ ᱮᱱᱟ ᱱᱚᱰᱮ᱾ ᱟᱨ ᱱᱚᱣᱟ ᱟᱥᱲᱟ ᱩᱰᱷᱟᱹᱣ ᱥᱟᱹᱜᱩᱱ ᱨᱮᱦᱚᱸ ᱞᱤᱧ ᱥᱮᱴᱮᱨ ᱮᱱᱟ ᱟᱨ ᱟᱠᱚ ᱦᱚᱸᱞᱤᱧ ᱯᱟᱲᱦᱟᱣ ᱟᱸᱡᱚᱢᱟᱫ ᱠᱚᱣᱟ, ᱞᱟᱹᱭᱟᱫ ᱠᱚᱣᱟᱞᱤᱧ᱾ ᱟᱨ ᱫᱤᱱᱟᱹᱢ ᱜᱮ ᱥᱤᱸᱜᱮ ᱢᱟᱦᱟ ᱦᱤᱞᱳᱜ ᱫᱚ ᱱᱚᱣᱟ ᱠᱩᱣᱟᱹᱲᱤ ᱟᱹᱛᱩ ᱛᱮ ᱦᱮᱡ ᱠᱟᱛᱮ ᱞᱤᱧ ᱯᱟᱲᱦᱟᱣ ᱠᱚᱣᱟ ᱢᱮᱱᱛᱮ ᱞᱤᱧ ᱞᱟᱹᱭᱟᱫ ᱠᱚᱣᱟ᱾ ᱟᱪᱪᱷᱟ, ᱱᱚᱜᱼᱚᱭ ᱡᱮ ᱱᱤᱛᱚᱜ ᱢᱤᱥᱚᱱ 25 ᱡᱟᱦᱟᱸ ᱠᱚ ᱮᱦᱚᱵ ᱟᱠᱟᱫ, ᱱᱚᱣᱟ ᱤᱫᱤ ᱠᱟᱛᱮ ᱪᱮᱫ ᱵᱤᱱ ᱢᱮᱱᱟ? ᱱᱚᱣᱟ 2025 ᱨᱮ ᱟᱵᱚ ᱡᱟᱦᱟᱱᱟᱜ ᱚᱞᱪᱤᱠᱤ ᱢᱤᱥᱚᱱ ᱢᱮᱱᱚᱜ ᱠᱟᱱᱟ, ᱟᱵᱚ ᱫᱚ ᱡᱚᱛᱚ ᱦᱚᱲ ᱜᱮ ᱚᱲᱟᱜ ᱚᱲᱟᱜ ᱜᱤᱫᱽᱨᱟᱹ ᱯᱤᱫᱽᱨᱟᱹ ᱡᱚᱛᱚ ᱦᱚᱲ ᱚᱞᱪᱤᱠᱤ ᱛᱮᱵᱚ ᱚᱞᱚᱜ ᱢᱟ ᱟᱨ ᱚᱞᱪᱤᱠᱤ ᱛᱮᱠᱚ ᱪᱮᱫ ᱢᱟ ᱟᱨ ᱯᱟᱲᱦᱟᱜ ᱢᱟᱠᱚ, ᱱᱚᱣᱟ ᱨᱮᱭᱟᱜ ᱢᱚᱦᱚᱛ ᱠᱚ ᱴᱷᱤᱠᱟᱹᱭ ᱢᱟ᱾ ᱚᱱᱟᱛᱮ ᱱᱚᱣᱟ ᱫᱚ ᱟᱹᱰᱤ ᱡᱟᱹᱨᱩᱲ ᱠᱟᱱᱟ ᱚᱞᱪᱤᱠᱤ ᱛᱮ ᱚᱞᱚᱜ᱾ ᱚᱱᱟᱛᱮ ᱟᱹᱞᱤᱧ ᱦᱚᱸ ᱱᱚᱣᱟ ᱡᱟᱦᱟᱸ ᱨᱮᱞᱤᱧ ᱟᱸᱡᱚᱢᱮᱜᱼᱟ, ᱚᱸᱰᱮ ᱫᱚᱞᱤᱧ ᱥᱮᱴᱮᱨᱚᱜ ᱠᱟᱱᱟ ᱟᱨᱞᱤᱧ ᱪᱷᱩᱴᱟᱹᱣ ᱟᱠᱟᱱᱟ᱾ ᱡᱚᱛᱚ ᱟᱹᱛᱩ ᱨᱮ ᱟᱹᱞᱤᱧ ᱱᱚᱣᱟ ᱴᱟᱭᱤᱢ ᱞᱤᱧ ᱮᱢᱮᱜᱼᱟ ᱚᱞᱪᱤᱠᱤ ᱪᱮᱫ ᱠᱚ ᱞᱟᱹᱜᱤᱫ ᱛᱮ ᱫᱟᱬᱟ ᱫᱟᱬᱟ ᱛᱮ᱾ ᱦᱮᱸ, ᱤᱧᱟᱹᱜ ᱧᱩᱛᱩᱢ ᱱᱤᱢᱩ ᱴᱩᱰᱩ, ᱠᱤᱧᱡᱷᱤ ᱫᱤᱥᱚᱢ, ᱯᱟᱨᱟᱱᱤᱠ ᱵᱟᱵᱟ᱾ ᱟᱨ ᱛᱮᱦᱮᱧ ᱡᱮ ᱫᱩᱯᱲᱩᱵ ᱦᱩᱭᱱᱟ, ᱵᱟᱨᱭᱟ ᱵᱟᱨᱭᱟ ᱴᱚᱯᱤᱠ ᱤᱫᱤ ᱠᱟᱛᱮ ᱛᱟᱦᱮᱸ ᱠᱟᱱᱟ᱾ ᱯᱩᱭᱞᱩ ᱫᱚ ᱥᱚᱢᱟᱡᱽ ᱟᱨ ᱥᱚᱝᱵᱤᱫᱷᱟᱱ, ᱟᱨ ᱫᱚᱥᱟᱨ ᱫᱚ ᱛᱟᱦᱮᱸ ᱠᱟᱱᱟ ᱡᱟᱦᱟᱸ ᱪᱮ ᱜᱩᱨᱩ ᱜᱚᱢᱠᱮ ᱚᱞᱪᱤᱠᱤ ᱦᱟᱨᱟ ᱵᱩᱨᱩᱜ ᱞᱟᱹᱜᱤᱫ ᱛᱮ ᱟᱵᱚ ᱠᱤᱧᱡᱷᱤᱨ ᱫᱤᱥᱚᱢ ᱯᱟᱦᱴᱟ ᱠᱷᱚᱱ ᱛᱮᱦᱮᱧ ᱜᱮ ᱵᱟᱨᱭᱟ ᱟᱹᱛᱩ ᱨᱮ, ᱢᱮᱱᱫᱚ ᱢᱤᱫ ᱟᱹᱛᱩ ᱫᱚ ᱡᱚᱭᱯᱩᱨ, ᱡᱟᱦᱟᱸ ᱫᱚ ᱥᱟᱱᱛᱟᱲ ᱛᱮᱠᱚ ᱢᱮᱛᱟᱜᱼᱟ ᱵᱟᱹᱲᱤ, ᱟᱨ ᱢᱤᱫᱴᱟᱝ ᱦᱚᱸᱠᱚ ᱢᱮᱱᱟ ᱚᱱᱟ ᱡᱟᱯᱟᱜ ᱜᱮ 2-3 ᱠᱤᱞᱳᱢᱤᱴᱟᱨ ᱥᱟᱺᱜᱤᱧ ᱨᱮ ᱡᱟᱦᱟᱸ ᱟᱨ ᱢᱤᱫ ᱟᱹᱛᱩ ᱢᱮᱱᱟᱜᱼᱟ ᱠᱩᱫᱟᱹᱵᱮᱲᱟ ᱥᱤᱫᱟᱹ ᱥᱟᱹᱭᱠᱷᱤ, ᱯᱟᱴᱱᱟ ᱵᱞᱚᱠ᱾ ᱟᱨ ᱱᱚᱣᱟ ᱟᱹᱛᱩ ᱨᱮ ᱛᱮᱦᱮᱧ ᱱᱚᱰᱮᱱ ᱠᱚ ᱢᱟᱹᱡᱷᱤ ᱢᱚᱬᱮ ᱦᱚᱲ ᱠᱚ ᱩᱱᱟᱹᱜ ᱥᱟᱨᱦᱟᱣ ᱟᱨ ᱩᱱᱟᱹᱜ ᱪᱮᱦᱨᱟ ᱠᱚ ᱤᱭᱟᱹᱭᱮᱱᱟ, ᱡᱮᱢᱚᱱ ᱚᱞᱪᱤᱠᱤ ᱦᱟᱨᱟ ᱵᱩᱨᱩ ᱨᱮᱱᱟᱜ ᱟᱹᱰᱤ ᱡᱳᱨ ᱠᱩᱨᱩᱢᱩᱴᱩ ᱠᱚ ᱪᱷᱩᱴᱟᱹᱣ ᱮᱱᱟ᱾ ᱟᱨ ᱥᱟᱱᱟᱢ ᱠᱤᱧᱡᱷᱤᱨ ᱢᱤᱥᱚᱱ ᱚᱞᱪᱤᱠᱤ 2025 ᱨᱮᱱᱟᱜ ᱡᱟᱦᱟᱱᱟᱜ ᱯᱩᱨᱟᱹ ᱜᱮᱞᱮ ᱵᱤᱞᱤᱜ ᱠᱟᱱᱟ, ᱚᱱᱟ ᱞᱟᱹᱜᱤᱫ ᱜᱮ᱾ ᱪᱤᱠᱟᱹᱛᱮ ᱱᱚᱣᱟ ᱞᱟᱹᱜᱤᱫ ᱫᱚ ᱚᱱᱠᱟ ᱟᱵᱚ ᱳᱰᱤᱥᱟ ᱨᱮ ᱚᱱᱠᱟ ᱞᱟᱹᱜᱤᱫ ᱛᱮ ᱥᱠᱩᱞ ᱠᱚᱞᱮᱡᱽ ᱵᱟᱝ ᱵᱮᱱᱟᱣ ᱟᱠᱟᱫ, ᱚᱱᱟᱛᱮ ᱢᱟᱹᱡᱷᱤ ᱵᱟᱵᱟ ᱠᱚᱣᱟᱜ ᱠᱩᱨᱩᱢᱩᱴᱩ ᱛᱮᱜᱮ ᱚᱞᱪᱤᱠᱤ ᱦᱟᱨᱟ ᱵᱩᱨᱩᱜ ᱞᱟᱹᱜᱤᱫ ᱛᱮᱜᱮ ᱱᱚᱣᱟ ᱠᱚᱫᱚ ᱞᱟᱹᱠᱛᱤᱜ ᱠᱟᱱᱟ᱾ ᱟᱨ ᱱᱚᱣᱟ ᱨᱮᱱᱟᱜ ᱚᱨᱡᱚ ᱜᱮ ᱟᱜᱟᱢ ᱫᱤᱱ ᱨᱮ ᱟᱵᱚᱨᱮᱱ ᱪᱮᱫ ᱞᱮᱠᱟᱨᱮ ᱪᱟᱹᱠᱨᱤ ᱱᱚᱠᱨᱤ ᱥᱟᱶᱛᱮ ᱡᱚᱛᱚᱣᱟᱜ, PhD holder ᱠᱚᱠᱚ ᱵᱮᱱᱟᱣ ᱥᱟᱶᱛᱮ ᱟᱵᱚ ᱡᱟᱹᱛᱤ ᱟᱲᱟᱝ ᱠᱚ ᱢᱟᱨᱥᱟᱞᱚᱜᱼᱟ, ᱱᱚᱣᱟ ᱜᱮ ᱩᱭᱦᱟᱹᱨ ᱠᱟᱱᱟ᱾